ᱞᱩᱜᱩᱵᱩᱨᱩ ᱜᱷᱟᱱᱴᱟ ᱵᱟᱲᱤ ᱨᱮ ᱦᱩᱭᱩᱜ ᱞᱟᱹᱜᱤᱫ ᱰᱤᱵᱤᱥᱤ ᱯᱟᱦᱴᱟ ᱠᱷᱚᱱᱟᱜ 1500 ᱢᱮᱜᱟᱣᱟᱴ ᱨᱮᱭᱟᱜ ᱯᱟᱣᱟᱨ ᱯᱞᱟᱱᱴ᱾ ᱱᱚᱣᱟ ᱯᱟᱣᱟᱨ ᱯᱞᱟᱱᱴ ᱨᱮᱭᱟᱜ ᱵᱤᱨᱩᱫᱽ ᱨᱮ ᱢᱮᱱᱟᱜ ᱠᱟᱜ ᱠᱚᱣᱟ ᱚᱱᱟ ᱴᱚᱴᱷᱟ ᱨᱮᱱ ᱟᱹᱫᱤᱵᱟᱹᱥᱤ ᱥᱚᱢᱟᱡᱽ᱾ ᱱᱚᱣᱟ 1500 ᱢᱮᱜᱟᱣᱟᱴ ᱨᱮᱭᱟᱜ ᱦᱟᱭᱰᱨᱳᱞᱤᱠ ᱯᱟᱣᱟᱨ ᱯᱞᱟᱱᱴ ᱵᱤᱨᱩᱫᱽ ᱛᱮ ᱯᱤᱱᱰᱨᱟ ᱯᱟᱨᱟᱢᱯᱚᱨᱤᱠ ᱜᱨᱟᱢ ᱥᱚᱵᱷᱟ ᱱᱚᱣᱟ ᱯᱨᱚᱡᱮᱠᱴ ᱵᱟᱹᱛᱤᱞ ᱠᱮᱫᱟᱭ᱾ ᱯᱟᱨᱚᱢᱮᱱ 14 ᱚᱠᱴᱳᱵᱚᱨ 2023 ᱢᱮᱱᱫᱚ ᱥᱚᱱᱤᱵᱟᱨ ᱦᱤᱞᱳᱜ ᱥᱮᱛᱟᱜ 10 ᱵᱟᱡᱟ ᱠᱷᱚᱱ ᱜᱨᱟᱢ ᱥᱚᱵᱷᱟ ᱫᱩᱯᱲᱩᱵ ᱦᱩᱭ ᱞᱮᱱᱟ ᱜᱨᱟᱢ ᱯᱤᱱᱰᱨᱟ ᱢᱟᱹᱡᱷᱤ ᱟᱠᱷᱲᱟ ᱨᱮ ᱟᱹᱛᱩ ᱢᱟᱹᱡᱷᱤ ᱵᱟᱵᱟ ᱜᱚᱢᱠᱮ ᱦᱤᱨᱟᱞᱟᱞ ᱥᱚᱨᱮᱱᱟᱜ ᱟᱹᱭᱩᱨ ᱛᱮ᱾ ᱱᱚᱣᱟ ᱫᱩᱯᱲᱩᱵ ᱨᱮ ᱜᱟᱞᱚᱪ ᱠᱮᱫᱟ ᱠᱚ ᱡᱮ ᱞᱩᱜᱩᱵᱩᱨᱩ ᱪᱚᱴ ᱨᱮ ᱡᱟᱦᱟᱸ ᱰᱤᱵᱤᱥᱤ ᱯᱟᱦᱴᱟ ᱠᱷᱚᱱᱟᱜ ᱯᱟᱥ ᱟᱠᱟᱱᱟ 1500 ᱢᱮᱜᱟᱣᱟᱴ ᱨᱮᱭᱟᱜ ᱡᱟᱦᱟᱸ ᱦᱟᱭᱰᱮᱞ ᱯᱟᱣᱟᱨ ᱯᱞᱟᱱᱴ ᱯᱨᱚᱡᱮᱠᱴ, ᱱᱚᱣᱟ ᱯᱨᱚᱡᱮᱠᱴ ᱵᱟᱵᱚᱫ ᱛᱮᱜᱮ ᱱᱚᱣᱟ ᱫᱩᱯᱲᱩᱵ ᱨᱮ ᱜᱟᱞᱚᱪ ᱜᱚᱴᱟ ᱦᱩᱭ ᱟᱠᱟᱱᱟ ᱡᱮ ᱱᱚᱣᱟ ᱡᱟᱦᱟᱸ ᱯᱟᱣᱟᱨ ᱯᱞᱟᱱᱴ ᱱᱤᱛ ᱞᱩᱜᱩᱵᱩᱨᱩ ᱪᱮᱛᱟᱱ ᱨᱮ ᱦᱩᱭᱩᱜ ᱠᱟᱱᱟ, ᱱᱚᱣᱟ ᱟᱞᱮ ᱵᱟᱞᱮ ᱠᱩᱥᱤᱭᱟᱜ ᱠᱟᱱᱟ᱾ ᱚᱱᱟ ᱫᱩᱯᱲᱩᱵ ᱨᱮ ᱥᱮᱴᱮᱨ ᱮᱱᱟ ᱠᱚ ᱚᱱᱟ ᱜᱚᱜᱚ ᱦᱚᱲ, ᱵᱟᱵᱟ ᱦᱚᱲ ᱥᱟᱶᱛᱮ ᱟᱨᱦᱚᱸ ᱟᱹᱰᱤ ᱜᱟᱱ ᱦᱚᱲ, ᱡᱟᱦᱟᱸ ᱫᱚ ᱞᱤᱠᱷᱤᱛ ᱞᱮᱠᱟᱛᱮ ᱟᱠᱚᱣᱟᱜ ᱠᱟᱛᱷᱟ ᱠᱚ ᱨᱚᱲ ᱠᱮᱫᱟ᱾ ᱟᱠᱚᱣᱟᱜ ᱞᱟᱹᱭ ᱢᱮᱱᱟᱜ ᱠᱟᱫᱟ ᱡᱮ ᱱᱚᱣᱟ ᱡᱟᱦᱟᱸ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱢᱮᱱᱟᱜ ᱠᱟᱫᱟ, ᱱᱚᱣᱟ ᱫᱚ ᱟᱞᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚᱣᱟᱜ ᱥᱚᱵ ᱠᱷᱚᱱ ᱥᱚᱨᱮᱥ ᱫᱷᱚᱨᱚᱢ ᱴᱷᱟᱶ ᱠᱟᱱᱟ᱾ ᱟᱨ ᱱᱚᱣᱟ ᱫᱷᱚᱨᱚᱢ ᱴᱷᱟᱶ ᱪᱮᱛᱟᱱ ᱨᱮ ᱟᱞᱮ ᱫᱚ ᱱᱚᱣᱟ ᱯᱟᱣᱟᱨ ᱯᱞᱟᱱᱴ ᱨᱮᱭᱟᱜ ᱞᱮ ᱵᱤᱨᱳᱫᱷ ᱮᱫ ᱠᱟᱱᱟ᱾ ᱥᱟᱶ ᱥᱟᱶᱛᱮ ᱱᱚᱣᱟ ᱯᱟᱣᱟᱨ ᱯᱞᱟᱱᱴ ᱵᱤᱨᱩᱫᱷ ᱛᱮ ᱟᱠᱚᱣᱟᱜ ᱪᱮᱫ ᱞᱟᱹᱭ ᱢᱮᱱᱟᱜ ᱠᱟᱫᱟ, ᱟᱸᱡᱚᱢ ᱠᱟᱜ ᱞᱮᱜᱮ ᱵᱚᱱ᱾ ᱤᱧᱟᱹᱜ ᱧᱩᱛᱩᱢ ᱫᱚ ᱠᱟᱱᱟ ᱵᱤᱨᱩ ᱵᱮᱥᱨᱟ᱾ ᱤᱧ ᱫᱚ ᱴᱤᱱᱩ ᱰᱮᱢ ᱠᱷᱚᱱ ᱵᱤᱥᱛᱷᱟᱯᱤᱛ ᱦᱚᱲ ᱠᱟᱹᱱᱟᱹᱧ᱾ ᱟᱨ ᱱᱚᱰᱮ ᱡᱮᱜᱮ ᱴᱷᱟᱹᱠᱩᱨᱵᱟ ᱛᱮᱠᱚ ᱚᱛ ᱦᱟᱥᱟ ᱠᱚ ᱵᱟᱱᱟ ᱫᱚᱦᱚ ᱞᱮᱫᱼᱟ, ᱠᱟᱵᱽᱡᱟ ᱞᱮᱫᱼᱟ ᱠᱚ᱾ ᱛᱤᱱᱟᱹᱜ ᱯᱤᱲᱦᱤ ᱪᱚ ᱱᱟᱛᱮ ᱫᱟᱫᱟ ᱦᱟᱲᱟᱢ ᱛᱮᱠᱚ ᱠᱚ ᱵᱤᱛᱟᱹᱣ ᱠᱮᱫᱟ᱾ ᱟᱨ ᱱᱚᱛᱮ ᱟᱨᱦᱚᱸ ᱱᱤᱛ ᱤᱱᱟᱹ ᱚᱛ ᱦᱟᱥᱟ ᱛᱟᱦᱮᱱ ᱠᱷᱟᱡ ᱫᱚ ᱟᱨ ᱱᱟᱛᱮ ᱛᱤᱱᱟᱹᱜ ᱯᱤᱲᱦᱤ ᱪᱚᱢ ᱵᱤᱛᱟᱹᱜᱼᱟ ᱱᱚᱣᱟ ᱚᱛ ᱦᱟᱥᱟ ᱨᱮ᱾ ᱤᱥ ᱠᱟᱨᱚᱱ ᱰᱤᱵᱤᱥᱤ ᱫᱚ ᱟᱞᱮ ᱫᱚ ᱵᱟᱞᱮ ᱪᱟᱦᱟᱜ ᱠᱟᱱᱟ᱾ ᱰᱤᱵᱤᱥᱤ ᱵᱟᱠᱷᱨᱟ ᱫᱚ ᱱᱚᱠᱨᱤ ᱪᱟᱹᱠᱨᱤ ᱦᱚᱸ ᱵᱟᱞᱮ ᱪᱟᱦᱟᱜ ᱠᱟᱱᱟ᱾ ᱟᱞᱮ ᱫᱚ ᱡᱮᱜᱮ ᱦᱮᱱᱟᱜ, ᱢᱤᱫ ᱵᱤᱛᱟᱹ ᱪᱟᱦᱮ ᱢᱤᱫ ᱟᱛᱨᱮ ᱦᱮᱱᱟᱜ, ᱚᱱᱟ ᱚᱛ ᱦᱟᱥᱟ ᱨᱮᱜᱮ ᱟᱞᱮ ᱡᱤᱱᱫᱜᱤ ᱞᱮ ᱱᱤᱵᱷᱟᱣᱟ ᱟᱨ ᱡᱤᱱᱫᱜᱤ ᱱᱤᱵᱷᱟᱹᱜ ᱛᱟᱞᱮᱭᱟ᱾ ᱟᱨ ᱱᱚᱣᱟ ᱵᱩᱨᱩ ᱵᱟᱠᱷᱨᱟ ᱛᱮ ᱫᱤᱥᱚᱢ ᱦᱚᱲ ᱠᱚ ᱦᱤᱡᱩᱜ ᱠᱟᱱᱟ, ᱫᱮᱥ ᱵᱤᱫᱮᱥ ᱨᱮ, ᱥᱚᱦᱨᱟᱭ ᱪᱟᱸᱫᱚ ᱠᱩᱱᱟᱹᱢᱤ ᱨᱮ, ᱠᱟᱨᱛᱤᱠ ᱯᱩᱨᱱᱤᱢᱟ ᱨᱮ ᱫᱮᱥ ᱵᱤᱫᱮᱥ ᱨᱮᱱ ᱦᱚᱲ ᱛᱩᱞᱩᱡ ᱞᱮ ᱧᱟᱯᱟᱢᱚᱜ ᱠᱟᱱᱟ᱾ ᱟᱹᱰᱤ ᱱᱟᱯᱟᱭ ᱛᱮᱞᱮ ᱪᱟᱨ ᱵᱮᱣᱦᱟᱨ ᱮᱫᱟ᱾ ᱩᱱᱠᱩ ᱦᱚᱲ ᱠᱚ ᱦᱤᱡᱩᱜ ᱠᱟᱱᱟ ᱱᱚᱣᱟ ᱞᱩᱜᱩᱵᱩᱨᱩ ᱵᱟᱠᱷᱨᱟ ᱨᱮ᱾ ᱱᱚᱰᱮᱱᱟᱜ ᱚᱛ ᱦᱟᱥᱟ ᱦᱚᱸᱠᱚ ᱤᱫᱤ ᱫᱟᱲᱮᱭᱟᱜ ᱠᱟᱱᱟ᱾ ᱚᱛ ᱦᱟᱥᱟ ᱦᱚᱸ ᱟᱹᱰᱤ ᱨᱮᱭᱟᱲ, ᱟᱹᱰᱤ ᱴᱷᱟᱱᱰᱟ ᱠᱚ ᱵᱩᱡᱷᱟᱹᱣ ᱮᱫᱟ᱾ ᱡᱟᱦᱟᱱᱟᱜ ᱵᱚᱪᱷᱚᱨ ᱫᱤᱱ ᱠᱚ ᱚᱸᱰᱮ ᱠᱚ ᱜᱚᱜ ᱜᱟᱹᱪᱷᱤ ᱠᱟᱜ ᱠᱟᱱᱟ, ᱟᱠᱚᱣᱟᱜ ᱡᱤᱣᱤ ᱚᱱᱛᱚᱨ ᱨᱮᱠᱚ ᱫᱚᱦᱚ ᱠᱟᱜ ᱠᱟᱱᱟ᱾ ᱚᱱᱟ ᱠᱟᱹᱢᱤ ᱱᱚᱰᱮ ᱯᱩᱨᱟᱹᱜ ᱠᱟᱱ ᱛᱟᱠᱚᱣᱟ, ᱚᱱᱟ ᱠᱟᱹᱢᱤ ᱵᱟᱠᱷᱨᱟ ᱠᱚ ᱦᱤᱡᱩᱜ ᱠᱟᱱᱟ᱾ ᱚᱱᱟ ᱤᱭᱟᱹᱛᱮ ᱟᱞᱮ ᱯᱤᱸᱰᱨᱟ ᱨᱮᱱ ᱦᱚᱲ ᱫᱚ, ᱴᱩᱴᱤ ᱡᱷᱟᱨᱱᱟ ᱨᱮᱱ ᱦᱚᱲ, ᱞᱟᱞᱜᱟᱲ ᱨᱮᱱ ᱦᱚᱲ ᱞᱮ ᱢᱮᱱᱫᱟ, ᱱᱚᱣᱟ ᱦᱟᱭᱰᱨᱳ ᱯᱟᱣᱟᱨ ᱯᱞᱟᱱᱴ ᱞᱩᱜᱩ ᱵᱩᱨᱩ ᱨᱮ ᱵᱟᱝ ᱠᱷᱩᱞᱟᱹᱜᱼᱟ ᱟᱨ ᱵᱟᱞᱮ ᱠᱷᱩᱞᱟᱹᱣ ᱦᱚᱪᱚᱣᱟᱜᱼᱟ᱾ ᱟᱨ ᱠᱷᱩᱞᱟᱹᱣ ᱮᱱᱟ ᱢᱮᱱᱠᱷᱟᱱ ᱟᱞᱮ ᱫᱚᱞᱮ ᱢᱮᱱᱫᱟ, ᱡᱤᱣᱤ ᱪᱟᱞᱟᱜ ᱦᱚᱸ ᱵᱟᱞᱮ ᱵᱟᱲᱟᱭᱟ ᱟᱨ ᱡᱤᱣᱤ ᱟᱹᱜᱩ ᱦᱚᱸ ᱵᱟᱞᱮ ᱵᱟᱲᱟᱭᱟ᱾ ᱟᱞᱮᱭᱟᱜ ᱱᱤᱭᱟᱹ ᱮᱠᱛᱟ ᱟᱨ ᱡᱩᱢᱤᱫ ᱦᱮᱱᱟᱜ ᱛᱟᱞᱮᱭᱟ᱾ ᱵᱳᱠᱟᱨᱳ ᱜᱟᱰᱟ ᱨᱮ ᱢᱟᱭᱟᱢ ᱫᱟᱜ ᱟᱹᱛᱩᱜ ᱠᱟᱱᱟ, ᱚᱱᱠᱟ ᱜᱮ ᱪᱟᱦᱮ ᱵᱟ ᱟᱞᱮᱭᱟᱜ ᱢᱟᱭᱟᱢ ᱟᱹᱛᱩ, ᱪᱟᱦᱮ ᱩᱱᱠᱩ ᱯᱨᱚᱥᱟᱥᱚᱱᱟᱜ ᱢᱟᱭᱟᱢ ᱞᱮ ᱟᱹᱛᱩ, ᱪᱟᱦᱮ ᱩᱱᱤ ᱠᱳᱢᱯᱟᱱᱤᱭᱟᱜ ᱢᱟᱭᱟᱢ ᱞᱮ ᱟᱹᱛᱩ, ᱯᱤᱸᱰᱨᱟᱹ ᱟᱹᱛᱩ ᱨᱮᱱ ᱦᱚᱲ ᱟᱨ ᱴᱩᱴᱤ ᱡᱷᱟᱨᱱᱟ ᱞᱟᱞᱜᱟᱲ ᱨᱮᱱ ᱦᱚᱲ ᱞᱮ ᱢᱮᱱᱫᱟ, ᱟᱞᱮ ᱵᱟᱞᱮ ᱠᱷᱩᱞᱟᱹᱣ ᱦᱚᱪᱚᱣᱟᱜᱼᱟ᱾ ᱵᱟᱥ ᱤᱱᱟᱹᱜ ᱠᱟᱛᱮ ᱜᱮ ᱡᱚᱦᱟᱨ᱾ ᱤᱧᱟᱹᱜ ᱧᱩᱛᱩᱢ ᱫᱚ ᱵᱟᱥᱢᱚᱛᱤ ᱠᱩᱢᱟᱨᱤ ᱦᱩᱭᱩᱜ ᱠᱟᱱᱟ᱾ ᱟᱞᱮ ᱟᱹᱛᱩ ᱫᱚ ᱯᱤᱸᱰᱨᱟᱹ ᱠᱟᱱᱟ᱾ ᱱᱚᱰᱮ ᱡᱮ ᱵᱚ ᱟᱸᱡᱚᱢ ᱠᱮᱜᱼᱟ, ᱧᱮᱞ ᱠᱮᱜᱼᱟ ᱵᱚᱱ ᱢᱮᱫ ᱛᱮ ᱠᱤ ᱰᱤᱵᱤᱥᱤ ᱵᱚᱞᱚ ᱣᱟᱞᱟ ᱠᱟᱱᱟ, ᱛᱚ ᱟᱞᱮ ᱫᱚ ᱱᱤᱭᱟᱹ ᱜᱮ ᱟᱞᱮᱭᱟᱜ ᱠᱮᱦᱱᱟ ᱢᱮᱱᱟᱜᱼᱟ ᱠᱤ ᱟᱞᱮ ᱫᱚ ᱵᱟᱝ ᱜᱮᱞᱮ ᱵᱚᱞᱚ ᱦᱚᱪᱚᱣᱟᱜᱼᱟ᱾ ᱟᱨ ᱱᱚᱰᱮ ᱡᱚ ᱠᱩᱪ ᱠᱚ ᱢᱮᱛᱟ ᱞᱮ ᱠᱟᱱᱟ, ᱱᱚᱠᱨᱤ ᱞᱮ ᱮᱢᱟ ᱯᱮᱭᱟ, ᱜᱟᱹᱰᱤ ᱞᱮ ᱮᱢᱟ ᱯᱮᱭᱟ, ᱮᱱᱠᱷᱟᱱ ᱜᱟᱹᱰᱤ ᱟᱨ ᱱᱚᱠᱨᱤ ᱫᱚ ᱛᱤᱱᱟᱹᱜ ᱫᱤᱱ ᱛᱟᱦᱮᱱ ᱛᱟᱞᱮᱭᱟ? ᱟᱞᱮ ᱡᱤᱣᱮᱫ ᱵᱷᱳᱨ ᱟᱞᱮ ᱫᱚ ᱜᱟᱹᱰᱤ ᱟᱨ ᱱᱚᱠᱨᱤ ᱟᱞᱮ ᱞᱮ ᱠᱟᱭᱟ, ᱟᱞᱮ ᱞᱮ ᱪᱤᱠᱟᱹᱭᱟ? ᱟᱨ ᱤᱥᱠᱮ ᱵᱟᱫ ᱟᱞᱮ ᱨᱮᱱ ᱜᱤᱫᱽᱨᱟᱹ ᱠᱚᱠᱚ ᱛᱟᱦᱮᱱᱚᱜᱼᱟ ᱠᱤᱪᱷᱩ ᱫᱤᱱ, ᱚᱱᱟ ᱢᱟᱞᱮ ᱪᱟᱞᱟᱣᱟ᱾ ᱤᱥᱠᱮ ᱵᱟᱫ ᱢᱟ ᱛᱚ ᱜᱤᱫᱽᱨᱟᱹ ᱫᱚ ᱪᱮᱫ ᱠᱚ ᱡᱚᱢ ᱛᱟᱞᱮᱭᱟ? ᱚᱱᱟ ᱵᱩᱨᱩ ᱨᱮ ᱵᱮᱱᱟᱣ ᱠᱚ ᱢᱮᱱᱫᱟ, ᱛᱚ ᱵᱩᱨᱩ ᱨᱮ ᱟᱞᱮ ᱱᱚᱣᱟ ᱵᱩᱨᱩ ᱨᱮ ᱥᱟᱦᱟᱱ ᱠᱚᱞᱮ ᱟᱹᱜᱩᱭᱮᱫᱟ, ᱡᱟᱦᱟᱱᱟᱜ ᱜᱮ ᱚᱱᱟ ᱠᱚᱦᱚᱸ ᱛᱮᱞᱮ ᱟᱹᱥᱩᱞᱚᱜ ᱠᱟᱱᱟᱞᱮ, ᱟᱹᱜᱩᱭᱮᱫᱟᱞᱮ᱾ ᱟᱨ ᱱᱚᱣᱟ ᱠᱚ ᱤᱭᱟᱹ ᱱᱚᱝᱠᱟ ᱠᱚ ᱵᱮᱱᱟᱣ ᱛᱟᱞᱮᱭᱟ, ᱢᱮᱱᱠᱷᱟᱱ ᱱᱚᱰᱮ ᱠᱚ ᱵᱮᱱᱟᱣᱟ, ᱢᱮᱱᱠᱷᱟᱱ ᱟᱞᱮ ᱫᱚ ᱚᱠᱟ ᱨᱮᱞᱮ ᱪᱟᱞᱟᱜᱼᱟ? ᱟᱨ ᱡᱟᱦᱟᱸ ᱡᱟᱭᱜᱟ ᱨᱮᱠᱚ ᱤᱫᱤ ᱞᱮᱠᱟ ᱨᱮᱦᱚᱸ ᱵᱟᱨ ᱫᱤᱱ ᱚᱸᱰᱮ ᱵᱮᱥ ᱞᱮ ᱛᱟᱦᱮᱱᱟ, ᱤᱥᱠᱮ ᱵᱟᱫ ᱫᱚ ᱩᱱᱠᱩ ᱫᱚ ᱧᱮᱧᱮᱞ ᱫᱚ ᱵᱟᱝ ᱥᱮ ᱠᱚ ᱪᱟᱞᱟᱜᱼᱟ, ᱵᱚᱞᱮ ᱪᱮᱫ ᱞᱮᱠᱟ ᱢᱮᱱᱟᱜ ᱠᱚᱣᱟ, ᱪᱮᱫ ᱞᱮᱠᱟ ᱵᱟᱝ᱾ ᱥᱚᱨᱠᱟᱨ ᱫᱚ ᱮᱢᱟ ᱞᱮᱭᱟ ᱵᱟᱨ ᱯᱚᱭᱥᱟ, ᱩᱱᱤ ᱫᱚ ᱵᱟᱨ ᱯᱚᱭᱥᱟ ᱛᱮᱜᱮ ᱡᱤᱱᱫᱜᱤ ᱫᱚ ᱠᱟᱴᱟᱜ ᱛᱟᱞᱮᱭᱟ᱾ ᱚᱱᱟ ᱢᱟ ᱵᱟᱨ ᱯᱚᱭᱥᱟ ᱢᱟ, ᱚᱱᱟ ᱢᱟ ᱵᱟᱨ ᱫᱤᱱ ᱨᱮᱜᱮ ᱪᱟᱵᱟᱜ ᱛᱟᱞᱮᱭᱟ᱾ ᱤᱥᱠᱮ ᱵᱟᱫ ᱫᱚ ᱪᱮᱫ ᱞᱮ ᱪᱤᱠᱟᱹᱭᱟ? ᱟᱞᱮ ᱫᱚ ᱵᱷᱤᱠ ᱞᱮ ᱢᱟᱸᱜᱟᱣᱟ ᱜᱩᱞᱜᱩᱞᱤᱭᱟᱹ ᱞᱮᱠᱟ? ᱚᱱᱟᱛᱮ ᱢᱮᱱ ᱦᱚᱪᱚᱭᱮᱫ ᱠᱟᱹᱱᱟᱹᱧ ᱠᱤ ᱡᱚᱛᱚ ᱦᱚᱲ ᱴᱷᱮᱱ ᱠᱷᱚᱱ ᱵᱤᱱᱛᱤ ᱢᱮᱱᱟᱜᱼᱟ, ᱥᱚᱨᱠᱟᱨ ᱴᱷᱮᱱ ᱠᱷᱚᱱ ᱠᱤ ᱟᱞᱮ ᱫᱚ ᱱᱚᱰᱮ ᱫᱚ ᱵᱟᱝ ᱜᱮᱞᱮ ᱵᱚᱞᱚ ᱦᱚᱪᱚᱣᱟᱜᱼᱟ᱾ ᱡᱚᱛᱚ ᱦᱚᱲ ᱯᱩᱞᱤᱥ ᱠᱚᱠᱚ ᱟᱹᱜᱩ ᱠᱚᱣᱟ, ᱪᱟᱦᱮ ᱠᱮᱥ ᱦᱩᱭᱩᱜ, ᱪᱟᱦᱮ ᱫᱟᱞ ᱦᱩᱭᱩᱜ, ᱟᱞᱮ ᱫᱚ ᱚᱱᱟ ᱠᱚᱦᱚᱸ ᱞᱮ ᱞᱟᱹᱲᱦᱟᱹᱭᱟ ᱟᱨ ᱵᱟᱝ ᱜᱮᱞᱮ ᱵᱮᱱᱟᱣ ᱦᱚᱪᱚᱣᱟᱜᱼᱟ᱾ ᱵᱟᱥ ᱱᱚᱣᱟ ᱜᱮ ᱤᱧᱟᱹᱜ ᱫᱚ ᱠᱮᱦᱱᱟ ᱢᱮᱱᱟᱜᱼᱟ᱾ ᱵᱟᱞᱮ ᱠᱩᱥᱤᱭᱟᱜ ᱠᱟᱱᱟ, ᱟᱞᱮ ᱫᱚ ᱵᱟᱞᱮ ᱵᱮᱱᱟᱣ ᱦᱚᱪᱚᱣᱟᱜᱼᱟ᱾ ᱪᱮᱫ ᱞᱟᱹᱜᱤᱫ ᱱᱟᱦᱟᱜ? ᱟᱫᱚ ᱟᱞᱮ ᱫᱚ ᱚᱠᱟᱨᱮ ᱞᱟᱜᱟ ᱞᱮᱭᱟ ᱱᱚᱰᱮ ᱠᱷᱚᱡ, ᱚᱱᱟᱛᱮ ᱟᱞᱮ ᱫᱚ ᱱᱚᱰᱮ ᱠᱷᱚᱡ ᱜᱮ ᱚᱪᱚᱜ ᱜᱮ ᱵᱟᱞᱮ ᱚᱪᱚᱜᱼᱟ, ᱟᱨ ᱞᱮ ᱞᱟᱜᱟᱭ ᱜᱮ, ᱞᱟᱜᱟ ᱠᱟᱛᱮ ᱞᱮ ᱛᱟᱦᱮᱱᱟ᱾ ᱟᱫᱚ ᱱᱚᱠᱨᱤ ᱪᱟᱹᱠᱨᱤ ᱮᱢᱟ ᱯᱮ, ᱴᱟᱠᱟ ᱯᱚᱭᱥᱟ ᱟᱫᱚ ᱨᱟᱜᱮ ᱟᱞᱮ ᱧᱚᱜ᱾ ᱫᱚ ᱱᱚᱠᱨᱤ ᱪᱟᱹᱠᱨᱤ ᱦᱚᱸ ᱵᱟᱞᱮ ᱠᱷᱚᱡᱚᱜ ᱠᱟᱱ, ᱟᱞᱮ ᱫᱚ ᱡᱟᱢᱤᱱ ᱜᱮ ᱪᱟᱹᱦᱤ, ᱡᱟᱭᱜᱟ ᱜᱮ ᱪᱟᱹᱦᱤ᱾ ᱟᱞᱮ ᱡᱮ ᱦᱮᱱᱟᱜ ᱛᱟᱞᱮᱭᱟ ᱱᱤᱱ ᱢᱟᱨᱟᱝ ᱜᱮ, ᱤᱱᱟᱹ ᱨᱮᱜᱮ ᱟᱞᱮ ᱫᱚ ᱥᱚᱢᱵᱷᱩᱨᱤ ᱦᱮᱱᱟᱜ ᱞᱮᱭᱟ᱾ ᱟᱫᱚ ᱴᱟᱠᱟ ᱯᱚᱭᱥᱟ ᱫᱚ ᱵᱟᱞᱮ ᱠᱷᱚᱡᱚᱜ ᱠᱟᱱᱟ᱾ ᱟᱪᱪᱷᱟ, ᱟᱪᱪᱷᱟ᱾ ᱟᱪᱪᱷᱟ, ᱢᱟᱥᱮ ᱟᱹᱵᱤᱱ᱾ ᱟᱞᱮ ᱫᱚ ᱰᱤᱵᱤᱥᱤ ᱦᱤᱡᱩᱜ ᱠᱟᱱᱟ, ᱵᱟᱞᱮ ᱠᱷᱩᱞᱟᱹᱣ ᱦᱚᱪᱚᱣᱟᱭᱟ, ᱱᱚᱰᱮ ᱫᱚ ᱵᱟᱞᱮ ᱵᱚᱞᱚ ᱦᱚᱪᱚᱣᱟᱭᱟ᱾ ᱵᱚᱞᱮ ᱟᱞᱮ ᱫᱚ ᱚᱠᱟ ᱨᱮᱞᱮ ᱪᱟᱞᱟᱜᱼᱟ? ᱟᱞᱮ ᱨᱮᱱ ᱜᱤᱫᱟᱹᱨ ᱵᱟᱸᱫᱟᱨ ᱢᱮᱱᱟᱜ ᱠᱚ ᱛᱟᱞᱮᱭᱟ, ᱩᱱᱠᱩ ᱫᱚ ᱚᱠᱟ ᱛᱮᱠᱚ ᱪᱟᱞᱟᱜ ᱛᱟᱞᱮᱭᱟ? ᱚᱠᱟ ᱡᱟᱭᱜᱟ ᱨᱮᱠᱚ ᱪᱟᱞᱟᱜ ᱛᱟᱞᱮᱭᱟ ᱩᱱᱠᱩ ᱫᱚ? ᱱᱤᱛ ᱞᱮ ᱡᱟᱭᱜᱟ ᱞᱮ ᱟᱲᱟᱜᱟ, ᱫᱤᱱᱟᱹᱢ ᱦᱤᱞᱳᱜ ᱦᱚᱸᱠᱚ ᱮᱜᱮᱨ ᱞᱮᱭᱟ᱾ ᱱᱩᱠᱩ ᱵᱩᱲᱦᱤ ᱦᱟᱲᱟᱢ ᱴᱟᱠᱟ ᱠᱚ ᱞᱚᱵ ᱟᱫᱟ, ᱡᱚᱢᱤᱱ ᱠᱚ ᱟᱹᱠᱷᱨᱤᱧ ᱠᱮᱫᱟ, ᱟᱞᱮ ᱫᱚ ᱵᱷᱤᱠ ᱠᱚ ᱢᱟᱸᱜᱟᱣ ᱦᱚᱪᱚᱭᱮᱫ ᱞᱮᱭᱟ᱾ ᱢᱮᱛᱟ ᱞᱮᱭᱟ ᱠᱚ ᱥᱮ ᱵᱟᱝ? ᱦᱮᱸ? ᱢᱮᱛᱟ ᱞᱮᱭᱟ ᱠᱚ, ᱚᱱᱟ ᱛᱮᱞᱮ ᱢᱮᱱᱫᱟ ᱟᱞᱮ ᱫᱚ ᱵᱟᱞᱮ ᱠᱷᱩᱞᱟᱹᱣ ᱦᱚᱪᱚᱣᱟᱜ ᱜᱮᱭᱟ᱾ ᱴᱟᱠᱟ ᱠᱚ ᱮᱢᱟᱞᱮ ᱨᱮᱦᱚᱸ ᱟᱞᱮ ᱫᱚ ᱵᱟᱞᱮ ᱞᱚᱵᱚᱜ ᱠᱟᱱᱟ ᱴᱟᱠᱟ ᱛᱮᱫᱚ᱾ ᱟᱞᱮ ᱫᱚ ᱡᱮᱜᱮ ᱟᱞᱮ ᱜᱮ ᱟᱞᱮᱭᱟᱜ ᱚᱛ ᱦᱟᱥᱟ ᱦᱮᱱᱟᱜᱼᱟ, ᱚᱱᱟ ᱨᱮᱜᱮ ᱠᱟᱹᱯᱷᱤ ᱦᱮᱱᱟᱜ ᱞᱮᱭᱟ᱾ ᱴᱟᱠᱟ ᱯᱚᱭᱥᱟ ᱠᱚ ᱥᱟᱸᱜᱮ ᱧᱚᱜ ᱠᱚ ᱮᱢᱚᱜ ᱠᱟᱱᱟ, ᱜᱟᱹᱰᱤ ᱠᱚᱠᱚ ᱮᱢᱚᱜᱼᱟ᱾ ᱥᱟᱸᱜᱮ ᱧᱚᱜ ᱠᱚ ᱮᱢᱟᱜ ᱨᱮᱦᱚᱸ ᱵᱟᱞᱮ ᱞᱚᱵᱚᱜ ᱠᱟᱱᱟ᱾ ᱟᱞᱮ ᱫᱚ ᱟᱞᱮᱭᱟᱜ ᱜᱟᱹᱰᱤ ᱜᱮ ᱢᱮᱱᱟᱜ ᱛᱟᱞᱮᱭᱟ, ᱟᱞᱮᱭᱟᱜ ᱜᱟᱹᱰᱤ ᱛᱮᱜᱮ ᱞᱮ ᱪᱟᱞᱟᱜᱼᱟ, ᱟᱞᱮᱭᱟᱜ ᱴᱟᱠᱟ ᱛᱮᱜᱮ᱾ ᱡᱮ ᱜᱮᱞᱮ ᱠᱟᱹᱢᱤ ᱫᱟᱲᱮᱭᱟᱜᱼᱟ, ᱟᱞᱮᱭᱟᱜ ᱛᱮ ᱦᱟᱥᱟ ᱢᱟᱜ ᱠᱟᱛᱮ ᱞᱮ ᱟᱹᱥᱩᱞᱚᱜᱼᱟ, ᱚᱱᱟ ᱜᱮ ᱠᱟᱹᱯᱷᱤ ᱢᱮᱱᱟᱜ ᱛᱟᱞᱮᱭᱟ᱾ ᱮᱱ ᱦᱚᱸ ᱴᱟᱠᱟ ᱛᱮᱫᱚ ᱵᱟᱞᱮ ᱞᱚᱵᱚᱜ ᱠᱟᱱᱟ᱾ ᱥᱚᱨᱠᱟᱨ ᱡᱩᱫᱤ ᱵᱮᱱᱟᱣ ᱜᱮᱭᱟ, ᱮᱱᱠᱷᱟᱱ ᱱᱚᱣᱟ ᱪᱮᱫ ᱵᱤᱨᱳᱫᱷ ᱫᱟᱲᱮᱭᱟᱜᱼᱟ ᱯᱮ? ᱚᱱᱠᱟ ᱟᱹᱛᱩ ᱨᱮᱱ ᱦᱚᱲ ᱠᱚ ᱚᱰᱚᱝᱚᱜᱼᱟ? ᱵᱤᱨᱳᱫᱷ ᱵᱟᱠᱷᱨᱟ ᱚᱱᱟᱛᱮ ᱫᱤᱥᱚᱢ ᱠᱚᱨᱮᱱ ᱦᱚᱲ ᱞᱮ ᱦᱚᱦᱚ ᱟᱠᱚ ᱠᱟᱱᱟ, ᱚᱱᱟ ᱯᱩᱛᱷᱤ ᱪᱮᱫ ᱠᱚ ᱮᱢᱟ ᱞᱮᱭᱟ᱾ ᱵᱤᱨᱳᱫᱷ ᱵᱟᱠᱷᱨᱟ ᱢᱟᱞᱮ ᱢᱮᱱᱮᱫ ᱜᱮ, ᱵᱤᱨᱳᱫᱷ ᱜᱮᱭᱟ ᱵᱚᱱ᱾ ᱟᱸᱡᱚᱢ ᱠᱮᱫᱟ ᱵᱚᱱ ᱱᱚᱣᱟ ᱡᱟᱦᱟᱸ ᱯᱟᱨᱟᱢᱯᱟᱨᱤᱠ ᱜᱨᱟᱢ ᱥᱚᱵᱷᱟ ᱨᱮᱭᱟᱜ ᱫᱩᱯᱲᱩᱵ ᱦᱩᱭ ᱠᱟᱱ ᱛᱟᱦᱮᱱᱟ, ᱱᱚᱣᱟ ᱫᱩᱯᱲᱩᱵ ᱨᱮ ᱜᱚᱜᱚ ᱦᱚᱲ, ᱵᱟᱵᱟ ᱦᱚᱲ, ᱜᱤᱫᱽᱨᱟᱹ ᱥᱟᱶᱛᱮ ᱟᱨᱦᱚᱸ ᱟᱹᱰᱤ ᱜᱟᱱ ᱦᱚᱲ ᱥᱮᱴᱮᱨ ᱠᱟᱱ ᱛᱟᱦᱮᱱᱟ ᱠᱚ᱾ ᱟᱨ ᱥᱮᱴᱮᱨ ᱠᱟᱛᱮ ᱟᱠᱚᱣᱟᱜ ᱢᱤᱫᱴᱟᱝ ᱜᱮ ᱞᱟᱹᱭ ᱢᱮᱱᱟᱜ ᱠᱟᱫᱟ ᱡᱮ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱫᱚ ᱟᱞᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚᱣᱟᱜ ᱥᱚᱵ ᱠᱷᱚᱱ ᱥᱚᱨᱮᱥ ᱴᱷᱟᱶ ᱠᱟᱱᱟ᱾ ᱟᱨ ᱱᱚᱣᱟ ᱫᱷᱚᱨᱚᱢ ᱜᱟᱲ ᱨᱮ ᱟᱞᱮ ᱨᱮᱱ ᱡᱟᱦᱟᱸᱭ ᱦᱟᱯᱲᱟᱢ ᱠᱚ ᱛᱟᱦᱮᱸ ᱠᱟᱱᱟ, ᱩᱱᱠᱩ ᱟᱠᱚ ᱱᱚᱣᱟ ᱪᱮᱛᱟᱱ ᱨᱮ ᱵᱚᱸᱜᱟ ᱵᱩᱨᱩ ᱟᱹᱜᱩ ᱟᱠᱟᱫᱟ ᱠᱚ᱾ ᱟᱨ ᱱᱚᱣᱟ ᱫᱷᱚᱨᱚᱢ ᱜᱟᱲ ᱪᱮᱛᱟᱱ ᱨᱮ ᱟᱞᱮ ᱠᱚᱨᱮᱱ ᱦᱟᱯᱲᱟᱢ ᱠᱚ ᱢᱤᱫ ᱫᱩᱯᱲᱩᱵ ᱠᱚ ᱫᱚᱦᱚ ᱞᱮᱫᱼᱟ᱾ ᱟᱨ ᱚᱱᱟ ᱫᱩᱯᱲᱩᱵ ᱛᱟᱭᱚᱢ ᱜᱮ ᱥᱟᱱᱛᱟᱲ ᱠᱚᱣᱟᱜ ᱞᱟᱭ ᱞᱟᱠᱪᱟᱨ, ᱢᱟᱹᱡᱷᱤ ᱵᱮᱵᱚᱥᱛᱷᱟ ᱴᱷᱟᱹᱣᱠᱟᱹ ᱜᱚᱴᱟ ᱞᱮᱫᱼᱟ ᱠᱚ᱾ ᱚᱱᱟ ᱞᱟᱹᱜᱤᱫ ᱛᱮ ᱟᱞᱮᱭᱟᱜ ᱱᱚᱣᱟ ᱡᱟᱦᱟᱸ ᱫᱷᱚᱨᱚᱢ ᱴᱷᱟᱶ ᱱᱤᱛ ᱢᱮᱱᱟᱜ ᱟᱠᱟᱫᱟ, ᱡᱟᱦᱟᱸ ᱨᱮ ᱱᱤᱛ ᱦᱚᱸ ᱥᱮᱨᱢᱟ ᱯᱤᱪᱷᱩ ᱟᱹᱰᱤ ᱜᱟᱱ ᱦᱚᱲ ᱱᱚᱰᱮ ᱠᱚ ᱡᱟᱨᱣᱟᱜ ᱛᱟᱦᱮᱱᱟ᱾ ᱡᱟᱨᱣᱟ ᱠᱟᱛᱮ ᱟᱠᱚᱣᱟᱜ ᱡᱟᱦᱟᱸ ᱢᱚᱱᱮ ᱨᱮᱭᱟᱜ ᱟᱥ ᱢᱮᱱᱟᱜ ᱟᱠᱟᱫᱟ ᱥᱮ ᱟᱠᱚ ᱡᱟᱦᱟᱸ ᱞᱩᱜᱩ ᱵᱟᱵᱟ ᱴᱷᱮᱱ ᱨᱚᱲ ᱥᱟᱱᱟ ᱠᱚᱣᱟ, ᱚᱱᱟ ᱱᱚᱣᱟ ᱵᱚᱸᱜᱟ ᱵᱩᱨᱩ ᱦᱚᱛᱮᱡ ᱛᱮ ᱟᱠᱚᱣᱟᱜ ᱢᱚᱱᱮᱨ ᱠᱟᱛᱷᱟ ᱞᱩᱜᱩ ᱵᱟᱵᱟ ᱴᱷᱮᱱ ᱠᱚ ᱨᱚᱲ ᱟᱹᱜᱩ ᱟᱠᱟᱫᱟ᱾ ᱚᱱᱠᱟ ᱞᱮᱠᱟᱛᱮ ᱱᱚᱣᱟ ᱢᱤᱫᱴᱟᱝ ᱟᱹᱫᱤᱵᱟᱹᱥᱤ ᱥᱚᱢᱟᱡᱟᱜ ᱢᱤᱫᱴᱟᱝ ᱫᱷᱚᱨᱚᱢ ᱴᱷᱟᱶ ᱠᱟᱱᱟ᱾ ᱟᱨ ᱢᱮᱱ ᱜᱟᱱᱚᱜᱼᱟ ᱡᱮ ᱵᱷᱟᱨᱚᱛ ᱨᱮᱭᱟᱜ ᱥᱚᱝᱵᱤᱫᱷᱟᱱ ᱚᱱᱩᱪᱷᱮᱫ 13(3) ᱠᱚ ᱞᱮᱠᱟᱛᱮ ᱨᱩᱲᱤ ᱯᱨᱚᱛᱷᱟ ᱞᱮᱠᱟᱛᱮ ᱥᱚᱝᱵᱤᱫᱷᱟᱱᱤᱠ ᱠᱟᱹᱱᱩᱱ ᱨᱮᱱᱟᱜ ᱢᱟᱹᱱ ᱦᱚᱸ ᱢᱮᱱᱟᱜ ᱟᱠᱟᱫᱟ᱾ ᱚᱱᱠᱟ ᱞᱮᱠᱟᱛᱮ ᱱᱚᱣᱟ ᱪᱮᱛᱟᱱ ᱨᱮ ᱟᱞᱮ ᱯᱟᱣᱟᱨ ᱯᱞᱟᱱᱴ ᱨᱮᱭᱟᱜ ᱨᱮ ᱵᱤᱨᱳᱫᱷ ᱮᱫ ᱠᱟᱱᱟ᱾ ᱱᱚᱰᱮ ᱡᱟᱦᱟᱸ ᱥᱟᱨᱱᱟ ᱫᱷᱚᱨᱚᱢ ᱥᱚᱢᱢᱮᱞᱚᱱ ᱡᱟᱦᱟᱸ ᱦᱩᱭᱩᱜ ᱠᱟᱱᱟ, ᱡᱟᱦᱟᱸ ᱨᱮ ᱵᱚᱸᱜᱟ ᱵᱩᱨᱩ ᱞᱟᱹᱜᱤᱫ ᱛᱮ ᱡᱷᱟᱲᱠᱷᱚᱸᱰ, ᱵᱤᱦᱟᱨ, ᱵᱟᱝᱜᱟᱞ, ᱩᱲᱤᱥᱥᱟ ᱥᱟᱶᱛᱮ ᱟᱨᱦᱚᱸ ᱠᱩᱰᱟᱹᱢ ᱥᱟᱛᱷᱤ ᱫᱤᱥᱚᱢ ᱱᱮᱯᱟᱞ, ᱵᱟᱝᱞᱟᱫᱮᱥ, ᱵᱷᱩᱴᱟᱱ ᱠᱷᱚᱱ ᱞᱟᱠᱷ ᱞᱟᱠᱷ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚ ᱦᱤᱡᱩᱜ ᱠᱟᱱᱟ ᱟᱨ ᱦᱮᱡ ᱠᱟᱛᱮ ᱟᱠᱚᱣᱟᱜ ᱢᱚᱱᱮ ᱨᱮᱭᱟᱜ ᱠᱟᱛᱷᱟ ᱞᱩᱜᱩ ᱵᱟᱵᱟ, ᱞᱩᱜᱩ ᱟᱭᱳ ᱴᱷᱮᱱ ᱠᱚ ᱞᱟᱹᱭᱮᱫ ᱠᱟᱱᱟ᱾ ᱱᱚᱰᱮ ᱢᱮᱱᱟᱜ ᱟᱠᱟᱫ ᱠᱟᱭᱨᱟ ᱡᱷᱟᱨᱱᱟ, ᱥᱤᱛᱟᱹᱱᱟᱞᱟ, ᱫᱚᱨᱵᱟᱨ ᱪᱟᱹᱴᱟᱹᱱᱤ ᱟᱨᱦᱚᱸ ᱮᱢᱟᱱ ᱴᱷᱟᱶ ᱨᱮ ᱵᱚᱸᱜᱟ ᱵᱩᱨᱩ ᱠᱟᱛᱮ ᱞᱩᱜᱩ ᱵᱟᱵᱟ ᱴᱷᱮᱱ ᱟᱠᱚᱣᱟᱜ ᱡᱟᱦᱟᱸ ᱢᱚᱱᱮ ᱨᱮᱭᱟᱜ ᱟᱥ ᱥᱮ ᱢᱚᱱᱮ ᱨᱮ ᱡᱟᱦᱟᱸ ᱫᱩᱠ ᱢᱮᱱᱟᱜ ᱟᱠᱟᱫᱟ, ᱚᱱᱟ ᱠᱚ ᱞᱟᱹᱭ ᱟᱭ ᱠᱟᱱᱟ᱾ ᱟᱨ ᱟᱹᱰᱤ ᱜᱟᱱ ᱦᱚᱲ ᱠᱚᱣᱟᱜ ᱱᱚᱣᱟ ᱯᱟᱹᱛᱭᱟᱹᱣ ᱢᱮᱱᱟᱜ ᱟᱠᱟᱫᱟ ᱡᱮ ᱞᱩᱜᱩ ᱵᱟᱵᱟ ᱚᱱᱟ ᱠᱚ ᱫᱩᱠ ᱟᱡ ᱥᱟᱦᱟ ᱠᱟᱛᱮ ᱟᱹᱫᱤᱵᱟᱹᱥᱤ ᱦᱚᱲ ᱠᱚ ᱮᱴᱠᱮᱴᱚᱬᱮ ᱠᱷᱚᱱ ᱚᱣᱟᱨ ᱟᱠᱟᱫ ᱠᱚᱣᱟᱭ᱾ ᱱᱚᱣᱟ ᱡᱟᱦᱟᱸ ᱜᱨᱟᱢ ᱥᱚᱵᱷᱟ ᱦᱩᱭ ᱠᱟᱱᱟ, ᱱᱚᱣᱟ ᱜᱨᱟᱢ ᱥᱚᱵᱷᱟ ᱵᱟᱵᱚᱛ ᱛᱮ ᱢᱟᱹᱡᱷᱤ ᱵᱟᱵᱟᱣᱟᱜ ᱪᱮᱫ ᱞᱟᱹᱭ ᱢᱮᱱᱟᱜ ᱟᱠᱟᱫᱟ, ᱟᱸᱡᱚᱢ ᱠᱟᱜ ᱞᱮᱜᱮ ᱵᱚᱱ᱾ ᱱᱚᱰᱮ ᱤᱭᱟᱹᱜᱼᱟ, ᱱᱚᱰᱮ ᱦᱚᱸ ᱨᱮᱠᱚᱨᱰᱚᱜᱼᱟ ᱟᱨ ᱵᱚᱸᱜᱟ ᱵᱩᱨᱩ ᱴᱷᱮᱱ ᱦᱚᱸ ᱪᱟᱞᱟᱜᱼᱟ᱾ ᱱᱚᱣᱟ ᱵᱚ ᱜᱟᱞᱢᱟᱨᱟᱣ ᱠᱮᱫ ᱢᱮᱱᱛᱮ, ᱱᱚᱣᱟ ᱜᱟᱞᱢᱟᱨᱟᱣ ᱨᱮ ᱡᱟᱦᱟᱸ ᱵᱚ ᱥᱟᱹᱠᱷᱤ ᱥᱚᱵᱷᱟ ᱦᱮᱸ ᱥᱟᱹᱨᱤᱭᱟ, ᱱᱚᱣᱟ ᱫᱚ ᱢᱟᱱᱮ ᱵᱚᱸᱜᱟ ᱠᱚᱣᱟᱜ ᱢᱤᱫᱴᱤᱡ ᱤᱭᱟᱹ ᱜᱮ, ᱢᱟᱱᱮ ᱩᱱᱠᱩ ᱥᱟᱹᱠᱷᱤ ᱥᱚᱵᱷᱟ ᱛᱮ ᱦᱩᱭᱩᱜ ᱠᱟᱱᱟ᱾ ᱱᱚᱰᱮ ᱠᱷᱚᱱ ᱵᱟᱵᱚ ᱦᱟᱱᱛᱮ ᱱᱟᱛᱮ ᱫᱟᱲᱮᱭᱟᱜᱼᱟ, ᱴᱷᱤᱠ ᱜᱮᱭᱟ ᱥᱮ? ᱡᱩᱫᱤ ᱵᱚ ᱦᱮᱸ ᱥᱟᱹᱨᱤ ᱠᱷᱟᱱ᱾ ᱚᱞ ᱟᱠᱟᱱᱟ ᱜᱨᱟᱢ ᱥᱚᱵᱷᱟ ᱵᱟᱭᱴᱷᱟᱠ, ᱟᱡ ᱫᱤᱱᱟᱝᱠ 14 अक्टूबर 2023 शनिवार को समय सुबह 10 बजे से माझी अखड़ा में अतु माझी बाबा श्री हीरालाल सोरेन की अध्यक्षता में ग्राम सभा बैठक संपन्न हुआ। बैठक में निम्नलिखित विषय पर चर्चा किया गया। 1 नंबर, लुगुबुरु पहाड़ में डीवीसी द्वारा हाइडल पावर प्रोजेक्ट 1500 मेगावाट योजना के संबंध में एवं अन्य विषय पर चर्चा करते हुए गांव के उपस्थित महिला पुरुषों ने अपना सुझाव एवं आपत्ति दर्ज किया। ग्रामीणों ने कहा कि लुगुबुरु घंटाबाड़ी धर्मगढ़ हम आदिवासी संताल समुदाय का सर्वश्रेष्ठ धार्मिक स्थल है। लुगु बाबा के असीम कृपा से आदिवासी संताल समाज को सामाजिक पारंपरिक रूप से संचालन करने का रीति रिवाज स्थापित किया गया है। वर्तमान में देश विदेश से लाखों सरना धर्मावलंबी सोहराय कुनमी में आयोजित होने वाले धर्म सम्मेलन में आते हैं। लुगु पहाड़ से हमारा धार्मिक आस्था जुड़ा हुआ है। लुगु पहाड़ में हाइडल पावर प्रोजेक्ट होने से हमारा धार्मिक आस्था में ठेस पहुंचेगा। हमारी गांव पिंडरा की रैयती जमीन, सामूहिक जमीन, पूजा स्थल, जाहेरगाड़, माझी थान, गोट टांडी, शमशान भूमि, चरागाह आदि अधिग्रहण होगा। हमारे विस्थापन किया जाएगा, जिससे हमारा जल, जंगल, जमीन पल भर से छीना जाएगा और हमारा अस्तित्व, पहचान समाप्त हो जाएगा। इसलिए हम सभी पिंडरा गांव के ग्रामीण ग्राम सभा बैठक कर सर्वसम्मति से यह निर्णय लेते हैं कि लुगु बुरु पहाड़ में डीबी दामोदर घाटी निगम द्वारा प्रस्तावित 1500 मेगावाट लुगु पहाड़ पंप स्टोरेज प्रोजेक्ट को खारिज करते हैं। ᱱᱚᱜᱼᱚ ᱱᱚᱣᱟ ᱜᱮ ᱟᱵᱚᱣᱟᱜ ᱯᱷᱟᱭᱥᱞᱟ ᱫᱚ ᱦᱩᱭᱱᱟ᱾ ᱪᱮᱫ ᱦᱩᱭᱱᱟ? लुगु पहाड़ में प्रस्तावित दामोदर घाटी निगम द्वारा 1500 मेगावाट लुगु पहाड़ पंप स्टोरेज प्रोजेक्ट को खारिज करते हैं। ᱴᱷᱤᱠ ᱜᱮᱭᱟ? ᱴᱷᱤᱠ ᱜᱮᱭᱟ, ᱴᱷᱤᱠ ᱜᱮᱭᱟ᱾ ᱱᱚᱣᱟ ᱵᱚᱱ, ᱢᱟ ᱵᱚᱱ ᱠᱷᱟᱨᱤᱡᱮᱜᱼᱟ ᱵᱚᱱ, ᱢᱟᱱᱮ ᱵᱟᱵᱚᱱ ᱟᱹᱜᱩ ᱦᱚᱪᱚᱣᱟᱜ ᱠᱟᱱᱟ, ᱵᱤᱨᱳᱫᱷ ᱫᱚ ᱵᱟᱵᱚ ᱚᱞᱟ, ᱠᱷᱟᱨᱤᱡᱮᱜᱼᱟ ᱵᱚᱱ, ᱢᱟᱱᱮ ᱪᱟᱵᱟ᱾ ᱦᱮᱸ, ᱟᱨ ᱱᱚᱜᱼᱚ ᱱᱚᱣᱟ ᱜᱮ ᱱᱚᱰᱮ ᱟᱵᱚᱨᱮᱱ ᱢᱟᱹᱡᱷᱤ ᱵᱟᱵᱟ, ᱱᱟᱭᱠᱮ ᱵᱟᱵᱟ, ᱯᱟᱨᱟᱱᱤᱠ, ᱜᱚᱰᱮᱛ, ᱡᱚᱜᱽ ᱢᱟᱹᱡᱷᱤ ᱟᱨ ᱟᱵᱚ ᱟᱹᱛᱩ ᱦᱚᱲ ᱠᱚ ᱥᱟᱱᱟᱢ ᱱᱤᱛᱚᱜ ᱡᱟᱦᱟᱸᱭ ᱢᱮᱱᱟᱜ ᱵᱚᱱᱟ, ᱡᱚᱛᱚ ᱵᱚᱱ ᱥᱟᱭᱤᱱᱟ᱾ ᱴᱷᱤᱠ ᱜᱮᱭᱟ? ᱟᱨ ᱥᱟᱭᱤᱱ ᱠᱟᱛᱮ ᱟᱨᱦᱚᱸ ᱡᱩᱫᱤ ᱡᱟᱦᱟᱸᱭ ᱠᱚ ᱚᱲᱟᱜ ᱠᱚᱨᱮ ᱠᱟᱹᱢᱤ ᱠᱟᱹᱥᱱᱤ ᱢᱮᱱᱟᱜ ᱠᱚᱣᱟ, ᱩᱱᱠᱩ ᱦᱚᱸᱵᱚ ᱥᱟᱭᱤᱱ ᱦᱚᱪᱚ ᱠᱚᱣᱟ, ᱡᱟᱦᱟᱸ ᱠᱷᱚᱱ ᱰᱷᱮᱨ ᱠᱷᱚᱱ ᱰᱷᱮᱨ ᱱᱚᱣᱟ ᱠᱟᱜᱚᱡᱽ᱾ ᱟᱨ ᱢᱤᱫᱴᱤᱡ ᱯᱮᱰ, ᱟᱨ ᱢᱤᱫᱴᱤᱡ ᱥᱴᱟᱢᱯ ᱯᱮᱰ, ᱢᱟᱱᱮ ᱯᱮᱰ ᱵᱚ ᱵᱮᱱᱟᱣᱮᱭᱟ ᱢᱟᱹᱡᱷᱤ ᱵᱟᱵᱟ ᱛᱮᱦᱮᱧ ᱜᱮ᱾ ᱟᱞᱮ ᱵᱳᱠᱟᱨᱳ ᱞᱮ ᱪᱟᱞᱟᱜᱼᱟ ᱱᱤᱛᱚᱜ, ᱚᱸᱰᱮ ᱠᱷᱚᱱ ᱯᱮᱰ ᱞᱮ ᱵᱮᱱᱟᱣ ᱟᱹᱜᱩᱭᱟ ᱟᱨ ᱚᱱᱟ ᱯᱮᱰ ᱨᱮ ᱚᱞᱟᱭ, ᱚᱞᱟᱭᱟᱢ ᱥᱚᱨᱠᱟᱨ ᱟᱨ ᱢᱟᱱᱮ ᱡᱟᱦᱟᱸ ᱡᱟᱦᱟᱸ ᱡᱟᱭᱜᱟ ᱨᱮᱵᱚᱱ ᱵᱷᱮᱡᱟᱭᱟ ᱚᱸᱰᱮ ᱚᱸᱰᱮ᱾ ᱟᱨ ᱱᱚᱜᱼᱚ ᱱᱟ ᱯᱷᱳᱴᱳ ᱠᱚᱯᱤ ᱠᱟᱛᱮ ᱱᱚᱣᱟ ᱵᱚᱱ ᱞᱟᱴᱷᱟ ᱛᱟᱨᱟ ᱠᱟᱜᱼᱟ ᱟᱨ ᱵᱚᱱ ᱵᱷᱮᱡᱟ ᱠᱟᱜᱼᱟ᱾ ᱱᱩᱜᱼᱩ ᱱᱩᱭ ᱜᱮ ᱱᱟᱦᱟᱜ ᱟᱵᱚᱭᱤᱡ ᱱᱚᱣᱟ ᱯᱤᱴᱟᱹ ᱨᱤᱡᱤᱡ ᱟᱭᱟᱝ ᱵᱤᱧ ᱠᱟᱱᱟᱭ᱾ ᱱᱩᱭᱟᱜ ᱯᱷᱚᱸ ᱛᱮᱜᱮ ᱱᱟᱦᱟᱜ ᱧᱮᱞ ᱢᱮ ᱪᱮᱫ ᱞᱮᱠᱟ ᱱᱟᱦᱟᱜ ᱠᱚ ᱫᱟᱹᱲ ᱨᱩᱣᱟᱹᱲᱟ᱾ ᱴᱷᱤᱠ ᱜᱮᱭᱟ ᱥᱮ? ᱮᱱᱠᱷᱟᱱ ᱢᱟ ᱛᱚᱵᱮ ᱱᱤᱛᱚᱜ ᱢᱟᱹᱡᱷᱤ ᱵᱟᱵᱟ ᱥᱟᱭᱤᱱ ᱦᱚᱪᱚ ᱠᱚᱢ ᱢᱮ᱾ ᱥᱟᱭᱤᱱ ᱮᱦᱚᱵ᱾ ᱟᱸᱡᱚᱢ ᱠᱮᱫᱟ ᱵᱚᱱ, ᱱᱚᱣᱟ ᱜᱨᱟᱢ ᱥᱚᱵᱷᱟ ᱦᱚᱛᱮᱡ ᱛᱮ ᱟᱠᱚᱣᱟᱜ ᱞᱟᱹᱭ ᱢᱮᱱᱟᱜ ᱠᱟᱫᱟ ᱡᱮ ᱰᱤᱵᱤᱥᱤ ᱯᱟᱦᱴᱟ ᱠᱷᱚᱱᱟᱜ ᱱᱚᱣᱟ ᱡᱟᱦᱟᱸ ᱦᱟᱭᱰᱨᱳᱞᱤᱠ ᱯᱟᱣᱟᱨ ᱯᱞᱟᱱᱴ ᱱᱤᱛ ᱛᱮᱭᱟᱨᱚᱜ ᱠᱟᱱᱟ, ᱱᱚᱣᱟ ᱨᱮᱭᱟᱜ ᱞᱮ ᱵᱤᱨᱳᱫᱷ ᱮᱫ ᱠᱟᱱᱟ᱾ ᱪᱮᱫᱟᱜ ᱥᱮ ᱱᱚᱣᱟ ᱟᱹᱫᱤᱵᱟᱹᱥᱤ ᱥᱟᱱᱛᱟᱲ ᱠᱚᱣᱟᱜ ᱢᱤᱫᱴᱟᱝ ᱯᱩᱱᱟᱹᱭ ᱛᱷᱟᱱ ᱠᱟᱱᱟ, ᱡᱟᱦᱟᱸ ᱫᱚ ᱟᱞᱮ ᱵᱟᱞᱮ ᱮᱢᱚᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾